ᱜᱮ ᱥᱟᱱᱟᱢ ᱠᱚ᱾ ᱤᱧ ᱞᱚᱵᱚ ᱦᱟᱸᱥᱫᱟ, ᱟᱨ मैं तो मुझे ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱚ ᱦᱟᱸᱥᱫᱟ, ᱟᱨ ᱤᱧ ᱱᱤᱛᱚᱝ ᱤᱧ ᱥᱮᱱᱚᱜ ᱠᱟᱱᱟ ST picnic attend ᱵᱟᱠᱷᱨᱟ᱾ ᱟᱨ ᱚᱱᱟ ᱫᱚ ᱯᱤᱠᱱᱤᱠ ᱫᱚ ᱦᱩᱭᱩᱜ ᱠᱟᱱᱟ ᱦᱚᱫᱜᱚᱲ ᱨᱮ᱾ ᱦᱚᱫᱜᱚᱲ ᱫᱚ ᱦᱩᱭᱩᱜ ᱠᱟᱱᱟ ᱢᱚᱭᱩᱨᱵᱷᱚᱸᱡᱽ ᱨᱮᱭᱟᱜ ᱟᱹᱰᱤ ᱢᱟᱨᱟᱝ ᱢᱤᱫᱴᱟᱝ ᱰᱮᱢ ᱠᱟᱱᱟ, ᱦᱚᱫᱜᱚᱲ ᱰᱮᱢ ᱠᱚ ᱢᱮᱛᱟᱜᱼᱟ᱾ ᱚᱸᱰᱮ ᱱᱟᱦᱟᱜ ᱤᱧ ᱥᱮᱱᱚᱜ ᱠᱟᱱᱟ᱾ ᱟᱨ ᱚᱸᱰᱮ ᱥᱮᱴᱮᱨᱚᱜ ᱨᱮᱭᱟᱜ ᱛᱟᱦᱮᱸ ᱞᱮᱱᱟ 11 ᱵᱟᱡᱮ, ᱵᱟᱴ ᱤᱧ ᱱᱤᱛᱚᱝ ᱤᱧ ᱞᱮᱴ ᱟᱠᱟᱱᱟ᱾ ᱟᱨ ᱡᱟᱦᱟᱸ ᱞᱮᱠᱟ ᱦᱚᱞᱟ ᱧᱤᱫᱟᱹ, ᱦᱚᱞᱟ ᱦᱟᱸᱜ ᱵᱷᱤᱰᱤᱭᱳ ᱯᱮ ᱧᱮᱞᱟ, ᱨᱳᱢᱤᱭᱳ ᱛᱟᱠᱚ ᱟᱞᱮ ᱡᱚᱛᱚ ᱦᱚᱲ ᱞᱮ ᱧᱟᱯᱟᱢ ᱞᱮᱱᱟ, ᱤᱭᱟᱹ ᱠᱮᱜᱼᱟ ᱞᱮ, ᱚᱱᱟ ᱯᱚᱨᱮ ᱦᱮᱡ ᱠᱟᱛᱮ ᱧᱤᱫᱟᱹ ᱢᱤᱫᱴᱟᱝ ᱵᱷᱤᱰᱤᱭᱳᱧ ᱮᱰᱤᱴ ᱠᱮᱜᱼᱟ, ᱟᱯᱞᱳᱰ ᱠᱮᱜᱼᱟᱹᱧ᱾ ᱟᱨ ᱢᱤᱫᱴᱟᱝ ᱪᱷᱤᱞᱠᱟᱹᱣ ᱦᱚᱸ ᱱᱟᱜ ᱛᱮᱦᱮᱧ ᱥᱮᱱᱚᱜ ᱨᱮᱭᱟᱜ ᱢᱮᱱᱟᱜᱼᱟ, ᱚᱱᱟ ᱵᱷᱤᱰᱤᱭᱳ ᱦᱩᱱᱟᱹᱝ ᱯᱨᱮᱡᱮᱱᱴᱮᱥᱚᱱ ᱵᱷᱤᱰᱤᱭᱳ 2 ᱢᱤᱱᱤᱴ ᱨᱮᱧ ᱮᱰᱤᱴ ᱠᱮᱜᱼᱟ, ᱵᱟᱹᱧ ᱫᱟᱲᱮᱭᱟᱫᱟ᱾ ᱛᱚ ᱪᱟᱞᱟᱣ ᱛᱩᱞᱩᱡ ᱛᱮᱦᱮᱧ ᱠᱚᱨᱟᱣᱟ᱾ ᱛᱚ ᱛᱮᱦᱮᱧ ᱥᱮᱛᱟᱜ 6 ᱵᱟᱡᱮ ᱚᱰᱚᱠᱚᱜ ᱨᱮᱭᱟᱜ ᱛᱟᱦᱮᱸ ᱞᱮᱱᱟ, 8 ᱵᱟᱡᱮ ᱡᱟᱹᱯᱤᱫ ᱢᱮᱱ ᱠᱮᱜᱼᱟᱹᱧ, ᱨᱟᱛ 4 ᱵᱟᱡᱮᱧ ᱢᱮᱱ ᱠᱮᱜᱼᱟ, ᱨᱟᱛ 4 ᱵᱟᱡᱮᱧ ᱢᱮᱱ ᱠᱮᱜᱼᱟ ᱠᱤ 2 ᱜᱷᱚᱱᱴᱟ ᱜᱟᱱᱤᱧ ᱡᱟᱹᱯᱤᱫ ᱧᱚᱜᱟ ᱟᱨ 6 ᱵᱟᱡᱮ ᱵᱮᱨᱮᱫ ᱠᱟᱛᱮ ᱤᱧ ᱥᱮᱱᱚᱜᱼᱟ᱾ ᱟᱞᱟᱨᱟᱢ ᱠᱚ ᱮᱢ ᱠᱟᱛᱮᱧ ᱡᱟᱹᱯᱤᱫ ᱟᱠᱟᱫ, ᱵᱮᱨᱮᱫ ᱜᱮ ᱟᱨ ᱵᱟᱹᱧ ᱵᱮᱨᱮᱫ ᱟᱠᱟᱱᱟ᱾ ᱪᱮᱫ ᱦᱚᱸ ᱟᱸᱡᱚᱢ ᱜᱮ ᱵᱟᱯᱮ ᱟᱸᱡᱚᱢᱟ ᱡᱚᱠᱷᱚᱱ ᱟᱯᱮ ᱢᱟᱱᱮ ᱞᱟᱸᱜᱟ ᱠᱟᱛᱮ ᱯᱮ ᱡᱟᱹᱯᱤᱫᱟ᱾ ᱛᱚ ᱢᱟᱱᱮ ᱡᱟᱹᱯᱤᱫ ᱤᱧᱤᱡ ᱢᱟᱨᱟᱝ ᱫᱩᱥᱢᱚᱱ ᱠᱟᱱᱟᱭ ᱛᱮᱦᱮᱧᱟᱜ ᱰᱮᱴ ᱨᱮ, ᱪᱮᱫᱟᱜ ᱥᱮ ᱡᱟᱹᱯᱤᱫ ᱠᱷᱟᱹᱛᱤᱨ ᱤᱧ ᱟᱹᱰᱤ ᱜᱟᱱ ᱜᱤᱧ ᱰᱤᱥᱴᱟᱵᱚᱜ ᱠᱟᱱᱟ ᱱᱤᱛᱚᱝ᱾ ᱟᱨ ᱤᱧ ᱴᱨᱟᱭ ᱟᱹᱧ ᱦᱟᱸᱜ ᱢᱟᱲᱟᱝ ᱥᱮᱫ ᱠᱟᱹᱴᱤᱡ, ᱟᱫᱚ ᱡᱟᱹᱯᱤᱫ ᱦᱚᱸ ᱵᱟᱢ ᱡᱟᱹᱯᱤᱫᱟ, ᱪᱮᱫ ᱮᱢ ᱪᱤᱠᱟᱹᱭᱟ? ᱛᱚ ᱱᱤᱛᱚᱝ ᱦᱟᱸᱜ ᱯᱨᱳᱜᱨᱟᱢ ᱫᱚ ᱱᱚᱣᱟ ᱠᱟᱱᱟ, ᱯᱤᱠᱱᱤᱠ ᱵᱚᱱ ᱥᱮᱱᱚᱜᱼᱟ, ᱚᱸᱰᱮ ᱠᱷᱚᱱ ᱦᱟᱸᱜ ᱵᱷᱩᱵᱽᱱᱮᱥᱚᱨ᱾ ᱵᱟᱨᱭᱟ ᱵᱞᱚᱜ ᱦᱟᱸᱜ ᱛᱮᱦᱮᱧ ᱫᱚ ᱦᱟᱸᱜ ᱢᱮᱱᱟᱜᱼᱟ, ᱚᱱᱟ ᱢᱤᱫᱴᱟᱝ ᱫᱚ ᱯᱤᱠᱱᱤᱠ ᱨᱮᱭᱟᱜ, ᱢᱤᱫᱴᱟᱝ ᱫᱚ ᱯᱤᱠᱱᱤᱠ ᱠᱷᱚᱱ ᱵᱷᱩᱵᱽᱱᱮᱥᱚᱨ ᱥᱮᱱ ᱠᱟᱛᱮ ᱪᱷᱤᱞᱠᱟᱹᱣ, ᱟᱨ ᱢᱤᱫᱴᱟᱝ ᱢᱩᱱᱰᱟᱨᱤ ᱯᱨᱳᱜᱨᱟᱢ ᱢᱮᱱᱟᱜᱼᱟ, ᱢᱩᱱᱰᱟ ᱯᱨᱳᱜᱨᱟᱢ, ᱚᱸᱰᱮ ᱦᱟᱸᱜ ᱥᱮᱱᱚᱜ ᱨᱮᱭᱟᱜ ᱢᱮᱱᱟᱜᱼᱟ, ᱡᱟᱨᱜᱟ ᱢᱮᱱᱛᱮ ᱯᱨᱳᱜᱨᱟᱢ ᱦᱩᱭᱩᱜ ᱠᱟᱱᱟ, ᱚᱸᱰᱮ ᱠᱚ ᱦᱚᱦᱚ ᱟᱠᱟᱫᱤᱧᱟ᱾ ᱛᱚ ᱛᱮᱦᱮᱧ ᱫᱚ ᱥᱮᱛᱟᱜ ᱠᱷᱚᱱ ᱤᱫᱤ ᱠᱟᱛᱮ ᱟᱹᱭᱩᱵ, ᱟᱨᱦᱚᱸ ᱛᱮᱦᱮᱧ ᱜᱮ ᱵᱷᱩᱵᱽᱱᱮᱥᱚᱨ ᱠᱷᱚᱱᱤᱧ ᱨᱩᱣᱟᱹᱲᱟ ᱵᱟᱨᱤᱯᱟᱫᱟ᱾ ᱟᱨ ᱤᱧ ᱛᱮᱦᱮᱧ ᱫᱚ ᱮᱠᱞᱟᱧ ᱥᱮᱱᱚᱜ ᱠᱟᱱᱟ, ᱚᱠᱟ ᱞᱮᱠᱟ ᱪᱚ ᱜᱟᱞᱢᱟᱨᱟᱣ ᱵᱤᱡᱤ ᱵᱷᱤᱛᱤᱨ ᱨᱮ ᱚᱠᱚᱭ ᱥᱟᱞᱟᱜ ᱦᱚᱸ ᱵᱟᱹᱧ ᱠᱟᱱᱮᱠᱴ ᱫᱟᱲᱮᱭᱟᱫᱟ, ᱚᱠᱚᱭ ᱠᱚᱞᱮ ᱥᱮᱱᱚᱜᱼᱟ ᱚᱠᱚᱭ ᱠᱚ ᱵᱟᱝᱟ, ᱵᱟᱴ ᱡᱚᱛᱚ ᱦᱚᱲ ᱵᱷᱮᱜᱟᱨ ᱵᱷᱮᱜᱟᱨ ᱠᱚ ᱥᱮᱱᱚᱜ ᱠᱟᱱᱟ, ᱤᱧ ᱵᱷᱮᱜᱟᱨᱤᱧ ᱥᱮᱱᱚᱜ ᱠᱟᱱᱟ᱾ ᱛᱚ ᱯᱤᱠᱱᱤᱠ ᱠᱷᱚᱱ ᱫᱚ ᱦᱟᱸᱜ ᱦᱟᱱᱛᱮ ᱫᱚ ᱦᱟᱸᱜ ᱧᱮᱞ ᱟᱵᱚᱱ ᱦᱟᱸᱜ ᱪᱮᱫ ᱵᱚᱱ ᱪᱤᱠᱟᱹᱭᱟ᱾ ᱛᱚ ᱫᱮᱞᱟ ᱵᱚᱱ ᱯᱤᱠᱱᱤᱠ ᱴᱷᱮᱱ ᱵᱚᱱ ᱥᱮᱴᱮᱨ ᱞᱮᱱ ᱜᱮ᱾ ᱟᱨ ᱟᱞᱮᱭᱟᱜ ᱟᱹᱛᱩ ᱫᱤᱥᱚᱢ ᱫᱚ ᱱᱚᱜᱼᱚ ᱱᱚᱝᱠᱟ ᱠᱟᱹᱴᱤᱡ, ᱢᱟᱱᱮ ᱡᱟᱦᱟᱸᱭ ᱠᱚ ᱡᱟᱢᱥᱮᱫᱽᱯᱩᱨ ᱟᱨ ᱵᱮᱝᱜᱚᱞ ᱠᱷᱚᱱ ᱢᱮᱱᱟᱜ ᱯᱮᱭᱟ, ᱫᱩᱢᱠᱟ ᱠᱷᱚᱱ ᱢᱮᱱᱟᱜ ᱯᱮᱭᱟ, ᱱᱚᱣᱟ ᱫᱚ ᱟᱞᱮᱭᱟᱜ ᱟᱹᱛᱩ ᱫᱤᱥᱚᱢ ᱠᱟᱱᱟ᱾ ᱠᱟᱹᱴᱤᱡ ᱤᱧ ᱫᱮᱠᱷᱟᱣ ᱧᱚᱜ ᱟᱯᱮ ᱠᱟᱱᱟ ᱱᱟᱦᱟᱜ ᱱᱚᱛᱮᱱᱟᱜ ᱚᱲᱟᱜ ᱠᱚ ᱪᱮᱫ ᱞᱮᱠᱟ᱾ ᱟᱨ ᱦᱚᱨ ᱱᱚᱛᱮ ᱫᱚ ᱟᱹᱰᱤ ᱜᱟᱱ ᱫᱟᱨᱮ ᱜᱨᱤᱱᱤ ᱯᱮ ᱧᱟᱢᱟ, ᱯᱩᱨᱟᱹ ᱜᱨᱤᱱ ᱫᱟᱨᱮ ᱯᱮ ᱧᱟᱢᱟ, ᱟᱹᱰᱤ ᱰᱷᱮᱨ ᱥᱟᱨᱡᱚᱢ ᱫᱟᱨᱮ ᱯᱮ ᱧᱟᱢᱟ ᱚᱱᱠᱟ᱾ ᱟᱨ ᱚᱠᱥᱤᱡᱮᱱ ᱱᱟᱯᱟᱭ ᱧᱟᱢᱚᱜᱼᱟ ᱱᱚᱰᱮ ᱵᱩᱨᱩ ᱵᱷᱤᱛᱤᱨ ᱨᱮ᱾ ᱛᱚ ᱚᱱᱟ ᱦᱚᱨ ᱯᱟᱨᱚᱢ ᱠᱟᱛᱮ ᱤᱧ ᱥᱮᱱᱚᱜ ᱠᱟᱱᱟ, ᱧᱮᱞ ᱫᱟᱲᱮᱭᱟᱜ ᱠᱟᱱᱟ ᱯᱮ ᱱᱚᱝᱠᱟ᱾ ᱜᱟᱱ ᱫᱟᱫᱟ ᱛᱟᱠᱚ ᱢᱮᱱᱟᱜ ᱠᱚᱣᱟ᱾ ᱵᱚᱥ ᱛᱮ ᱚᱱᱟ ᱯᱤᱠᱱᱤᱠ ᱜᱮᱠᱚ ᱥᱮᱱᱚᱜ ᱠᱟᱱ ᱛᱟᱦᱮᱸᱫ, ᱵᱚᱥ ᱛᱮ, ᱵᱚᱥ ᱨᱮ ᱡᱟᱭᱜᱟ ᱵᱟᱠᱚ ᱥᱟᱵ ᱞᱮᱫᱟ, ᱟᱬᱜᱚ ᱟᱠᱟᱫ ᱠᱚᱣᱟ ᱠᱚ, ᱟᱨᱚ ᱜᱟᱹᱰᱤ ᱦᱤᱡᱩᱜᱼᱟ, ᱤᱫᱤ ᱠᱚᱣᱟ ᱠᱚ ᱱᱩᱠᱩ᱾ ᱛᱚ ᱧᱮᱞᱮᱫ ᱟᱹᱧ ᱱᱟᱦᱟᱜ ᱵᱟᱨ ᱯᱮ ᱦᱚᱲ ᱚᱠᱚᱭ ᱠᱚ ᱫᱷᱚᱨᱚ ᱦᱩᱭᱩᱜᱼᱟ, ᱫᱮᱞᱟ ᱢᱟᱱᱮ ᱤᱧᱟᱹᱜ ᱜᱟᱹᱰᱤ ᱛᱮ ᱥᱮᱱᱚᱜ ᱟᱵᱚᱱ, ᱱᱩᱠᱩᱧ ᱤᱫᱤ ᱛᱚᱨᱟ ᱠᱚᱣᱟ, ᱪᱮᱫᱟᱜ ᱥᱮ ᱤᱧ ᱮᱠᱞᱟᱧ ᱥᱮᱱᱚᱜ ᱠᱟᱱᱟ ᱱᱟᱦᱟᱜ᱾ ᱟᱨ ᱱᱚᱰᱮ ᱢᱟ ᱱᱮᱴᱣᱟᱨᱠ ᱦᱚᱸ ᱵᱟᱹᱱᱩᱜ, ᱵᱟᱴ ᱱᱚᱣᱟ ᱦᱚᱨ ᱛᱮᱫᱚ ᱜᱤᱫᱽᱨᱟᱹ ᱵᱮᱲᱟᱧ ᱥᱮᱱᱚᱜ ᱦᱤᱡᱩᱜ ᱛᱟᱦᱮᱱᱤᱧ᱾ ᱟᱨ ᱱᱚᱰᱮ ᱥᱟᱦᱮᱫ ᱩᱱᱟᱹᱜ ᱱᱟᱯᱟᱭᱟ ᱥᱮ, ᱱᱚᱰᱮ ᱫᱟᱨᱮ ᱠᱚ ᱢᱮᱱᱟᱜᱼᱟ ᱥᱮ᱾ ᱛᱚ ᱱᱚᱰᱮ ᱫᱟᱫᱟ ᱛᱟᱠᱚ ᱢᱮᱱᱟᱜ ᱠᱚᱣᱟ, ᱛᱤᱱᱟᱹᱜ ᱜᱷᱟᱹᱲᱤᱡ ᱱᱟᱦᱟᱜ ᱠᱚ ᱛᱟᱺᱜᱤᱭᱮᱫᱼᱟ᱾ ᱦᱚᱲ ᱫᱚ ᱯᱤᱠᱱᱤᱠ ᱠᱚ ᱤᱱᱡᱚᱭᱟ, ᱟᱞᱮ ᱫᱚ ᱱᱚᱰᱮ ᱛᱟᱞᱟ ᱦᱚᱨ ᱨᱮᱞᱮ ᱛᱤᱸᱜᱩ ᱟᱠᱟᱱᱟ᱾ ᱥᱮᱴᱮᱨ ᱠᱟᱹᱱᱟᱹᱧ ᱟᱨ ᱥᱮᱴᱮᱨ ᱥᱟᱶᱛᱮ ᱟᱹᱰᱤ ᱜᱟᱱ ᱯᱷᱮᱱᱥ ᱠᱚ ᱧᱟᱢ ᱮᱱᱟ ᱛᱤᱧ ᱟᱨ ᱟᱹᱰᱤ ᱠᱩᱥᱤᱧ ᱵᱩᱡᱷᱟᱹᱣᱮᱫᱼᱟ᱾ ᱵᱟᱴ ᱚᱠᱟᱨᱮ ᱯᱨᱳᱜᱨᱟᱢ ᱮᱠᱪᱩᱭᱮᱞ ᱨᱮ ᱠᱚᱢᱤᱴᱤ ᱥᱟᱞᱟᱜ ᱟᱹᱣᱨᱤᱧ ᱧᱟᱯᱟᱢᱟ ᱱᱟᱦᱟᱜ, ᱛᱚ ᱥᱮᱱᱚᱜ ᱠᱟᱹᱱᱟᱹᱧ ᱱᱟᱦᱟᱜ᱾ ᱟᱨ ᱱᱚᱰᱮ ᱠᱷᱚᱱ 1 ᱜᱷᱚᱱᱴᱟ 2 ᱜᱷᱚᱱᱴᱟ ᱯᱚᱨᱮ ᱜᱮ ᱱᱟᱦᱟᱜ ᱤᱧ ᱚᱰᱚᱠᱚᱜᱼᱟ ᱞᱚᱜᱚᱱ ᱫᱷᱟᱨᱟ᱾ ᱛᱚ ᱥᱮᱱ ᱞᱮᱱ ᱜᱤᱧ᱾ ᱟᱨ ᱢᱟᱲᱟᱝ ᱥᱮᱫ ᱯᱩᱨᱟᱹ ᱵᱷᱤᱲ ᱢᱮᱱᱟᱜᱼᱟ᱾ ᱱᱚᱰᱮ ᱰᱮᱢ ᱧᱮᱞ ᱞᱮ ᱦᱮᱡ ᱟᱠᱟᱱᱟ, ᱫᱟᱫᱟ ᱛᱟᱠᱚ ᱠᱚ ᱱᱚᱰᱮ ᱢᱮᱱᱟᱜ ᱠᱚᱣᱟ᱾ ᱟᱨ ᱱᱚᱣᱟ ᱦᱟᱸᱜ ᱪᱮᱛᱟᱱ ᱥᱮᱫ ᱦᱚᱨ ᱥᱮᱱᱚᱜ ᱵᱟᱠᱷᱨᱟ ᱦᱚᱲ ᱞᱮ ᱯᱟᱸᱡᱟᱭᱮᱫᱼᱟ, ᱱᱚᱣᱟ ᱯᱟᱥᱴᱟ ᱵᱟᱹᱱᱩᱜᱼᱟ, ᱱᱚᱣᱟ ᱫᱟᱜ ᱯᱟᱨᱚᱢ ᱠᱟᱛᱮ ᱠᱚ ᱥᱮᱱᱚᱜ ᱠᱟᱱᱟ᱾ ᱛᱚ ᱧᱮᱞ ᱞᱮᱜᱤᱧ ᱱᱚᱣᱟ ᱰᱮᱢ ᱪᱮᱛᱟᱱ ᱛᱤᱥ ᱦᱚᱸ ᱵᱟᱹᱧ ᱥᱮᱱ ᱟᱠᱟᱱᱟ, ᱛᱚ ᱥᱮᱱ ᱵᱩᱡᱷᱟᱹᱣ ᱟᱹᱧ ᱟᱨ ᱥᱮᱱ ᱠᱟᱛᱮ ᱧᱮᱞ ᱞᱮᱜᱤᱧ᱾ ᱟᱨ ᱱᱚᱰᱮ ᱱᱚᱣᱟ ᱯᱟᱥᱴᱟ ᱠᱷᱚᱱ ᱫᱟᱜ ᱚᱰᱚᱠᱚᱜ ᱠᱟᱱᱟ᱾ ᱟᱢ ᱞᱟᱹᱭ ᱢᱮ᱾ ᱞᱚᱵᱚ ᱦᱟᱸᱥᱫᱟ᱾ ᱤᱧᱟᱹᱜ ᱵᱷᱤᱰᱤᱭᱳᱢ ᱧᱮᱞᱟ? ᱧᱮᱞᱮᱫ ᱜᱮᱭᱟᱢ ᱪᱮ ᱵᱟᱝᱟ? ᱧᱮᱞᱮᱫ᱾ ᱚᱠᱟᱛᱤᱧ ᱥᱮᱱ ᱞᱮᱱᱟ ᱤᱧ ᱫᱚ? ᱚᱠᱟᱛᱤᱧ ᱥᱮᱱ ᱞᱮᱱᱟ ᱤᱧ ᱫᱚ? ᱵᱟᱭ ᱵᱟᱰᱟᱭᱟ᱾ ᱮᱠᱪᱩᱭᱮᱞᱤ ᱱᱚᱰᱮ ᱯᱷᱳᱴᱳᱜ ᱠᱟᱱ ᱛᱟᱞᱮ, ᱵᱟᱴ ᱜᱤᱫᱽᱨᱟᱹ ᱱᱩᱭ ᱤᱧᱟᱹᱜ ᱧᱩᱛᱩᱢᱮ ᱵᱟᱰᱟᱭᱟ, ᱚᱱᱟᱜᱮ ᱢᱟᱨᱟᱝ ᱠᱟᱛᱷᱟ᱾ ᱡᱟᱦᱟᱸ ᱱᱩᱭ ᱤᱧᱟᱹᱜ ᱵᱷᱤᱰᱤᱭᱳ ᱧᱮᱞᱮᱜᱼᱟ, ᱱᱩᱭᱮ ᱧᱮᱞᱮᱜᱼᱟ᱾ Thank you so much. Welcome. Bye bye, ᱦᱮᱸ? ᱢᱟ ᱛᱚᱵᱮ᱾ ᱛᱚ ᱯᱷᱟᱭᱱᱟᱞᱤ ᱯᱤᱠᱱᱤᱠ ᱠᱷᱚᱱ ᱞᱮ ᱨᱩᱣᱟᱹᱲ ᱮᱱᱟ᱾ ᱟᱨ ᱢᱟᱱᱮ ᱟᱹᱰᱤ ᱜᱟᱱ ᱰᱮᱨᱤᱭᱮᱱᱟᱹᱧ ᱯᱤᱠᱱᱤᱠ ᱠᱷᱚᱱ ᱚᱰᱚᱠ ᱚᱰᱚᱠ ᱛᱮ᱾ ᱯᱞᱟᱱ ᱢᱟ ᱱᱚᱣᱟ ᱛᱟᱦᱮᱸ ᱞᱮᱱᱟ ᱢᱟᱲᱟᱝ ᱢᱟ ᱠᱤ 2 ᱵᱟᱡᱮ ᱞᱮᱠᱟᱧ ᱚᱰᱚᱠᱚᱜᱼᱟ, ᱵᱟᱴ ᱥᱮᱴᱮᱨ ᱞᱮᱱᱟᱹᱧ 12:30 ᱵᱟᱡᱮ ᱟᱨ ᱨᱤᱴᱟᱨᱱ ᱦᱮᱡ ᱟᱠᱟᱱᱟᱹᱧ 4 ᱵᱟᱡᱮ ᱞᱮᱠᱟᱧ ᱚᱸᱰᱮ ᱠᱷᱚᱱᱤᱧ ᱚᱰᱚᱠ ᱟᱠᱟᱱᱟ᱾ ᱟᱨ ᱢᱮ ᱵᱤ ᱱᱟᱦᱟᱜ 8 ᱵᱟᱡᱮ ᱭᱟ 7:30 ᱵᱟᱡᱮ ᱱᱟᱦᱟᱜ ᱤᱧ ᱥᱮᱴᱮᱨᱚᱜᱼᱟ ᱵᱷᱩᱵᱽᱱᱮᱥᱚᱨ ᱨᱮ᱾ ᱟᱨ ᱯᱤᱠᱱᱤᱠ ᱨᱮ ᱛᱟᱨᱯᱚᱨᱮ ᱨᱟᱡᱮᱥ ᱵᱷᱟᱭ ᱛᱟᱠᱚ ᱠᱚ ᱦᱮᱡ ᱮᱱᱟ, ᱱᱚᱰᱮ ᱨᱟᱡᱮᱥ ᱵᱷᱟᱭ ᱫᱩᱲᱩᱵ ᱟᱠᱟᱱᱟ᱾ ᱛᱚ ᱵᱷᱚᱵᱮᱥ ᱛᱟᱠᱚ ᱟᱨ ᱢᱤᱫᱴᱟᱝ ᱜᱟᱹᱰᱤ ᱛᱮ ᱢᱟᱲᱟᱝ ᱛᱮᱠᱚ ᱥᱮᱱᱚᱜ ᱠᱟᱱᱟ, ᱚᱱᱟ ᱢᱟᱲᱟᱝ ᱜᱟᱹᱰᱤ ᱛᱮ ᱥᱚᱛᱭᱚᱢ ᱛᱟᱠᱚ ᱠᱚ ᱥᱮᱱᱚᱜ ᱠᱟᱱᱟ, ᱥᱚᱛᱭᱚᱢ, ᱰᱚᱞᱤ, ᱢᱟᱨᱥᱟᱞ᱾ ᱟᱨ ᱦᱟᱸᱰᱮ ᱫᱚ ᱵᱷᱚᱵᱮᱥ ᱵᱷᱟᱭ ᱢᱮᱱᱟᱜ ᱠᱚᱣᱟ᱾ ᱛᱚ ᱯᱮᱭᱟ ᱜᱟᱹᱰᱤ ᱛᱮᱞᱮ ᱥᱮᱱᱚᱜ ᱠᱟᱱᱟ᱾ ᱛᱚ ᱤᱧᱟᱹᱜ ᱜᱟᱹᱰᱤ ᱛᱮ ᱨᱟᱡᱮᱥ ᱵᱷᱟᱭ ᱦᱮᱡ ᱮᱱᱟ᱾ ᱛᱚ ᱟᱞᱮ ᱜᱟᱞᱢᱟᱨᱟᱣ, ᱤᱧ ᱦᱚᱸ ᱵᱳᱨ ᱠᱚ, ᱤᱧ ᱦᱚᱸ ᱮᱠᱞᱟᱧ ᱦᱤᱡᱩᱜ ᱠᱟᱱ ᱛᱟᱦᱮᱸᱫ, ᱛᱟᱨᱯᱚᱨᱮ ᱱᱩᱭ ᱡᱚᱴᱟᱣ ᱢᱤᱫᱴᱟᱝ ᱦᱚᱦᱚᱣᱟᱫᱮᱭᱟ, ᱢᱩᱠᱮᱥ᱾ ᱟᱨ ᱛᱚ ᱟᱞᱮ ᱯᱮ ᱦᱚᱲ ᱢᱤᱫᱴᱟᱝ ᱨᱮ, ᱦᱟᱱᱟ ᱜᱟᱹᱰᱤ ᱨᱮ ᱯᱮ ᱦᱚᱲ, ᱦᱟᱱᱟ ᱜᱟᱹᱰᱤ ᱨᱮ ᱯᱮ ᱦᱚᱲ, ᱚᱱᱠᱟ ᱞᱮ ᱥᱮᱱᱚᱜ ᱠᱟᱱᱟ᱾ ᱛᱚ ᱪᱮᱫ ᱢᱮᱱᱟ, ᱥᱚᱢᱚᱭ ᱢᱟ ᱟᱵᱚᱣᱟᱜ ᱛᱤ ᱨᱮᱢᱟ ᱵᱟᱹᱱᱩᱜ ᱟᱹᱱᱤᱡ, ᱵᱟᱴ ᱡᱚᱛᱚ ᱦᱚᱲ ᱜᱮ ᱴᱟᱭᱤᱢ ᱮᱢ ᱦᱩᱭ ᱟᱞᱮ ᱠᱟᱱᱟ᱾ ᱛᱚ ᱚᱱᱟ ᱦᱤᱥᱟᱹᱵ ᱛᱮ ᱡᱚᱛᱚ ᱦᱚᱲ ᱠᱟᱹᱴᱤᱡ ᱴᱟᱭᱤᱢ ᱮᱢ ᱠᱟᱛᱮ ᱞᱮ ᱦᱮᱡ ᱮᱱᱟ, ᱵᱟᱴ ᱞᱮᱴ ᱧᱚᱜ ᱠᱟᱱᱟ ᱱᱟᱦᱟᱜ, ᱵᱟᱴ ᱪᱤᱞᱠᱟ ᱨᱮᱫᱚ ᱱᱟᱦᱟᱜ ᱴᱷᱤᱠ ᱴᱟᱭᱤᱢ ᱨᱮᱜᱮ ᱞᱮ ᱥᱮᱴᱮᱨᱚᱜᱼᱟ᱾ ᱵᱟᱴ ᱚᱱᱟ ᱡᱟᱦᱟᱸ ᱛᱟᱦᱮᱸ ᱞᱮᱱᱟ ᱥᱮ ᱢᱩᱱᱰᱟᱨᱤ ᱯᱨᱳᱜᱨᱟᱢ, ᱚᱸᱰᱮ ᱱᱟᱦᱟᱜ ᱴᱷᱤᱠ ᱴᱟᱭᱤᱢ ᱨᱮ ᱵᱟᱹᱧ ᱥᱮᱴᱮᱨ ᱫᱟᱲᱮᱭᱟᱫᱟ᱾ ᱛᱚ ᱛᱚᱛᱷᱟᱯᱤ ᱤᱧ ᱥᱮᱱᱚᱜᱼᱟ ᱱᱟᱦᱟᱜ, ᱴᱨᱟᱭ ᱤᱧ ᱱᱟᱦᱟᱜ ᱥᱮᱱ ᱠᱟᱛᱮ ᱟᱴᱞᱤᱥᱴ ᱯᱨᱳᱜᱨᱟᱢ ᱮᱱᱰᱚᱜ ᱵᱷᱤᱛᱤᱨ ᱨᱮᱧ ᱥᱮᱴᱮᱨ ᱧᱚᱜ ᱠᱟᱛᱮ ᱚᱸᱰᱮ ᱠᱷᱚᱱ ᱪᱤᱞᱠᱟ ᱤᱧ ᱥᱮᱱᱚᱜᱼᱟ ᱱᱟᱦᱟᱜ᱾ ᱟᱹᱰᱤᱜᱟᱱ ᱮᱠᱥᱯᱮᱠᱴᱮᱥᱚᱱ ᱛᱟᱠᱚ ᱛᱟᱦᱮᱸ ᱞᱮᱱᱟ᱾ ᱟᱨ ᱱᱚᱸᱰᱮ ᱦᱚᱸ ᱠᱚ ᱢᱮᱱᱮᱫ ᱛᱟᱦᱮᱸᱫ ᱥᱴᱮᱡᱽ ᱠᱚᱠᱚ ᱵᱮᱱᱟᱣ ᱞᱮᱫᱼᱟ, ᱢᱮᱱᱟ ᱠᱚ ᱟᱯᱮ ᱟᱢ ᱦᱩᱱᱟᱹᱝ, ᱢᱟᱱᱮ ᱤᱧ ᱵᱟᱠᱷᱨᱟ ᱡᱟᱦᱟᱱᱟᱜ ᱥᱯᱮᱥᱟᱞ ᱠᱚ ᱯᱞᱟᱱ ᱞᱮᱭᱟ, ᱡᱟᱦᱟᱸ ᱴᱷᱮᱱ ᱯᱤᱠᱱᱤᱠ ᱦᱩᱭᱩᱜ ᱠᱟᱱ ᱛᱟᱦᱮᱸᱫ᱾ ᱛᱚ ᱡᱚᱛᱚ ᱦᱚᱲ ᱡᱟᱦᱟᱸ ᱢᱮᱢᱵᱟᱨ ᱯᱮ ᱛᱟᱦᱮᱸ ᱞᱮᱱᱟ, ᱤᱠᱟᱹᱧ ᱠᱷᱚᱡᱚᱜᱼᱟ ᱠᱤ ᱵᱟᱹᱧ ᱛᱟᱦᱮᱸ ᱫᱟᱲᱮᱭᱟᱫᱟ᱾ ᱟᱨ ᱚᱱᱠᱟ ᱠᱟᱛᱷᱟ᱾ ᱛᱚ ᱱᱮᱠᱥᱴ ᱴᱟᱭᱤᱢ ᱱᱟᱦᱟᱜ ᱵᱚᱱ ᱧᱮᱞᱟ, ᱱᱤᱦᱟᱹᱛ ᱱᱟᱦᱟᱜ ᱴᱟᱭᱤᱢ ᱤᱧ ᱮᱢᱟ ᱯᱮᱭᱟ᱾ ᱟᱨ ᱡᱮᱦᱮᱛᱩ ᱤᱧ ᱱᱤᱛᱚᱝ ᱜᱤᱧ ᱦᱮᱡ ᱟᱠᱟᱱᱟ, ᱡᱚᱛᱚ ᱦᱚᱲ ᱜᱮ ᱠᱚ ᱪᱟᱦᱟᱣᱮᱫᱼᱟ ᱡᱮ ᱡᱚᱛᱚ ᱦᱚᱲ ᱜᱮ ᱴᱟᱭᱤᱢ ᱤᱧ ᱮᱢᱟ ᱠᱚ ᱢᱟ᱾ ᱟᱨ ᱯᱨᱳᱜᱨᱟᱢ ᱨᱮᱦᱚᱸ ᱠᱟᱹᱴᱤᱡ ᱢᱟᱱᱮ ᱞᱮᱴ ᱨᱮ ᱥᱴᱟᱨᱴ ᱮᱱᱟ, ᱡᱟᱦᱟᱸ ᱯᱤᱠᱱᱤᱠ ᱛᱟᱦᱮᱸ ᱞᱮᱱᱟ᱾ ᱛᱚ ᱦᱚᱨ ᱨᱮ ᱢᱮᱱᱟᱜ ᱞᱮᱭᱟ, ᱦᱚᱨ ᱨᱮᱭᱟᱜ ᱵᱷᱤᱭᱩ ᱟᱹᱰᱤ ᱱᱟᱯᱟᱭ ᱜᱮᱭᱟ, ᱧᱮᱞᱮᱫᱼᱟ ᱯᱮ᱾ ᱟᱨ ᱠᱚᱴᱚᱠ ᱯᱟᱠᱷᱟ ᱯᱟᱠᱷᱤ ᱞᱮ ᱥᱮᱴᱮᱨ ᱟᱠᱟᱱᱟ ᱱᱟᱦᱟᱜ᱾ ବହୁତ ବହୁତ ସାଲୁଟ। ᱟᱹᱠᱤᱱᱟᱜ ᱫᱩᱞᱟᱹᱲ ᱫᱩᱯᱲᱟᱹᱣ ᱤᱫᱤ ᱠᱟᱛᱮ ᱛᱮᱦᱮᱧ ᱟᱵᱚᱣᱟᱜ ᱟᱹᱠᱤᱱ ᱞᱟᱹᱭᱟ ᱟᱹᱞᱤᱧᱟᱜ ᱨᱩᱣᱟᱹ ᱰᱟᱠᱛᱟᱨ ᱠᱟᱱᱟ, ᱮᱭᱛᱤᱯᱟᱭ ᱡᱮᱛᱮ ᱯᱨᱚᱛᱮᱠᱴᱤ ᱢᱳᱢᱮᱱᱴ ᱠᱤᱱ ᱯᱷᱮᱥ ᱫᱟᱠᱤᱱ, ᱟᱹᱠᱤᱱ ᱠᱤᱱ ᱡᱟᱭᱜᱟ᱾ बहुत अच्छा लगा, बहुत सैल्यूट, बहुत ᱟᱹᱠᱤᱱᱟᱜ ᱛᱟᱹᱞᱤ ᱞᱟᱹᱭ ᱥᱮ, ᱟᱹᱠᱤᱱᱟᱜ ᱡᱟᱭᱜᱟ ᱨᱮ ᱠᱟᱛᱷᱟ ᱞᱤᱧ ᱡᱟᱭᱜᱟ ᱥᱟᱱ᱾ ᱟᱨ ᱟᱹᱠᱤᱱᱟᱜ ᱠᱟᱛᱷᱟ ᱵᱚᱱ ᱞᱟᱹᱭᱟ, ᱟᱵᱚᱣᱟᱜ ᱢᱩᱱᱰᱟ ᱠᱚᱢᱤᱭᱩᱱᱤᱴᱤ ᱵᱤᱥᱚᱭ ᱛᱮ ᱟᱹᱠᱤᱱ ᱵᱚᱦᱩᱛ ᱠᱤᱪᱷᱩ ᱡᱟᱭᱜᱟ ᱛᱮ ᱮᱱ ᱟᱹᱫᱤᱵᱟᱹᱥᱤ ᱤᱭᱩᱴᱤᱭᱩᱵ ᱵᱷᱤᱛᱟᱨ ᱨᱮ ᱟᱹᱠᱤᱱ ᱵᱮᱥᱴ ᱢᱮᱱᱟᱜ ᱠᱤᱱᱟ, ᱠᱚᱞᱤᱝᱜᱚ ᱴᱤᱵᱷᱤ ᱨᱮ ᱟᱹᱠᱤᱱ ᱪᱮᱱᱮᱞ ᱢᱮᱱᱟᱜᱼᱟ, ᱟᱹᱠᱤᱱᱟᱜ ᱵᱚᱦᱩᱛ ᱵᱮᱥᱴ ᱦᱩᱭ ᱠᱟᱱᱟ᱾ ᱟᱹᱠᱤᱱᱟᱜ ᱫᱚ ᱚᱲᱟᱜ ᱫᱚᱥ ᱛᱟᱹᱞᱤ ᱞᱟᱹᱭ ᱥᱮ᱾ ᱟᱹᱠᱤᱱᱟᱜ ᱢᱚᱛᱚ ᱛᱮ ᱤᱱᱟᱹ ᱫᱚ ᱟᱹᱠᱤᱱᱟᱜ ᱡᱟᱨᱱᱤ ᱴᱟ ᱡᱟᱭᱜᱟ ᱨᱮ ᱟᱨ ᱟᱵᱚ ᱢᱟᱲᱟᱝ ᱥᱮᱫ ᱞᱟᱦᱟ ᱨᱮ ᱥᱮᱱ ᱤᱫᱤᱭᱮᱫᱟ᱾ ᱡᱚᱦᱟᱨ ᱜᱮ ᱥᱟᱱᱟᱢ ᱠᱚ᱾ ᱤᱧ ᱞᱚᱵᱚ ᱦᱟᱸᱥᱫᱟ। मैं तो मुझे मुंडारी और हो थोड़ा थोड़ा आता है, लेकिन संताली प्योर आता है। और लेकिन मैं जितना भी, मतलब, यहाँ पे दीपा जी हैं, मनोरंजन भैया हैं, ये सब लोग से मैं बहुत, मतलब, मेरा 5-6 साल से अच्छा रिलेशन है। हम लोग इंडस्ट्री में काम करते हैं। लेकिन मैं लास्ट कुछ दिनों से मैंने ट्रैवलिंग स्टार्ट किया, मतलब, 2 साल पहले से प्लान था कि मैं ट्राइब ट्रैवलर का नाम से मैं पहचान बनाऊं और ᱢᱟᱱᱮ ᱚᱠᱟ ᱴᱟᱭᱤᱢ ᱨᱮ ᱡᱚᱛᱚ ᱴᱨᱟᱭᱤᱵ ᱨᱮ ᱦᱚᱱᱚᱨ ᱛᱟᱭ ᱠᱟᱱᱟ ᱠᱤᱱ, ᱢᱟᱱᱮ ᱟᱞᱮ ᱦᱚᱸ